ᱟᱯᱮᱭᱟᱜ ᱪᱮᱫ ᱢᱚᱱᱮ ᱦᱩᱭᱩᱜ ᱠᱟᱱᱟ, ᱩᱱᱤ ᱪᱮᱫ ᱞᱮᱠᱟᱛᱮ ᱜᱚᱡ ᱞᱮᱱᱟ? ᱤᱧ ᱫᱚᱧ ᱢᱮᱱᱫᱟ ᱠᱚ ᱫᱟᱞ ᱜᱚᱡ ᱠᱟᱫᱮᱭᱟ᱾ ᱱᱚᱜᱼᱚᱭ ᱱᱚᱰᱮ ᱡᱮ ᱢᱟᱭᱟᱝ ᱦᱮᱱᱟᱜᱼᱟ, ᱮᱱ ᱦᱤᱞᱳᱜ ᱦᱚᱸᱧ ᱧᱮᱞ ᱠᱟᱫ ᱛᱟᱭᱟ, ᱱᱚᱰᱮ ᱦᱚᱸ ᱩᱵ ᱞᱟᱴᱷᱮ ᱠᱟᱱ ᱛᱟᱭᱟ᱾ ᱫᱤᱭᱮ ᱦᱟᱱᱛᱮ ᱴᱷᱤᱠ ᱴᱷᱤᱠ ᱜᱮ ᱞᱟᱹᱭ᱾ ᱱᱚᱰᱮ ᱦᱚᱸ ᱢᱟᱭᱟᱝ ᱦᱮᱱᱟᱜ ᱛᱟᱭᱟ, ᱟᱨ ᱱᱤᱝᱠᱟᱛᱮ ᱡᱟᱹᱱᱤᱡ ᱛᱤᱨᱮ ᱤᱭᱟᱹᱣ ᱠᱟᱱᱟ, ᱛᱤᱨᱮ ᱛᱷᱚᱲᱟ ᱦᱮᱱᱟᱜ ᱛᱟᱭᱟ, ᱱᱚᱰᱮ ᱵᱩᱞᱩ ᱨᱮ ᱱᱚᱝᱠᱟ ᱤᱭᱟᱹᱣ ᱠᱟᱱᱟ, ᱡᱟᱹᱱᱤᱡ ᱱᱚᱝᱠᱟᱛᱮ ᱚᱱᱟ ᱫᱚ ᱦᱟᱥᱯᱟᱛᱟᱞ ᱨᱮᱜᱮ ᱧᱮᱞ ᱞᱮᱫᱟ ᱚᱱᱟ ᱫᱚ? ᱦᱮᱸ, ᱚᱠᱟ ᱴᱷᱮᱱ ᱠᱚ ᱜᱤᱛᱤᱡ ᱠᱟᱫᱮᱭᱟ, ᱚᱸᱰᱮ ᱡᱚᱠᱷᱚᱱᱤᱧ ᱵᱚᱞᱚᱭᱮᱱᱟ ᱛᱚᱠᱷᱚᱱ᱾ ᱛᱚᱠᱷᱚᱱ ᱫᱚ ᱥᱮᱞᱟᱭᱤᱱ ᱠᱚᱫᱚ ᱵᱟᱠᱚ ᱞᱟᱜᱟᱣ ᱠᱟᱫᱮ ᱛᱟᱦᱮᱱᱟ? ᱵᱟᱝ, ᱪᱮᱫ ᱜᱮ ᱵᱟᱠᱚ ᱞᱟᱜᱟᱣ ᱠᱟᱫᱮᱭᱟ᱾ ᱟᱫᱚ ᱟᱨ ᱢᱤᱫᱴᱮᱱᱮ ᱵᱚᱞᱚᱭᱮᱱᱟ, ᱟᱡᱨᱮᱱ ᱜᱟᱛᱮ ᱠᱚᱲᱟ᱾ ᱦᱮᱸ᱾ ᱩᱱᱤ ᱫᱚ ᱛᱚᱠᱷᱚᱱ ᱦᱚᱴᱚᱜ ᱦᱟᱱᱛᱮ ᱱᱟᱛᱮ ᱛᱮ, ᱟᱫᱚ ᱱᱚᱛᱮ ᱨᱮ ᱥᱟᱰᱮ ᱠᱟᱱ ᱛᱟᱭᱟ, ᱠᱮᱴᱨᱮᱡ ᱠᱚᱴᱨᱚᱡ ᱛᱮ ᱤᱭᱟᱹᱣ ᱠᱟᱱ ᱛᱟᱭᱟ᱾ ᱛᱚᱠᱷᱚᱱ ᱫᱚ ᱟᱫᱚᱧ ᱚᱱᱠᱟᱭᱮᱫᱟ, ᱦᱮᱸᱫᱟᱭᱟ, ᱪᱤᱠᱟᱛᱮ ᱵᱚᱞᱮ ᱱᱚᱣᱟ ᱥᱟᱜ ᱨᱮᱫᱚ ᱪᱤᱠᱟ ᱩᱵ ᱫᱚ ᱩᱱᱟᱹᱜ ᱜᱟᱱ ᱫᱚ ᱞᱟᱴᱷᱟᱣ ᱠᱟᱱ ᱛᱟᱭᱟ? ᱦᱮᱸ᱾ ᱡᱚᱡᱚᱢ ᱥᱟᱜ ᱨᱮ ᱩᱵ ᱫᱚ ᱞᱟᱴᱷᱟᱣ ᱠᱟᱱ ᱛᱟᱭᱟ᱾ ᱦᱮᱸ᱾ ᱟᱫᱚ ᱦᱚᱞᱟ ᱦᱚᱧᱦᱟᱨᱤᱧ ᱦᱮᱡ ᱛᱚᱨᱟ ᱧᱮᱞ ᱠᱮᱫᱮᱭᱟ, ᱢᱮᱱᱫᱟ ᱱᱚᱰᱮ ᱠᱚ ᱫᱟᱞ ᱠᱟᱫᱮ ᱡᱟᱹᱱᱤᱡ, ᱱᱚᱣᱟ ᱠᱚᱨᱮ ᱯᱷᱩᱞᱟᱹᱣ ᱪᱟᱵᱟᱣ ᱠᱟᱱ ᱛᱟᱭᱟ, ᱞᱩᱛᱩᱨ ᱯᱟᱹ ᱫᱚ᱾ ᱦᱮᱸ, ᱦᱮᱸ᱾ ᱞᱩᱛᱩᱨ ᱯᱟᱹ ᱫᱚ ᱱᱚᱰᱮ ᱫᱚ ᱩᱵ ᱫᱚ ᱠᱤᱱᱛᱩ ᱞᱟᱴᱷᱟᱣ ᱠᱟᱱᱟ, ᱟᱨ ᱱᱚᱝᱠᱟ ᱛᱮᱜᱮ ᱠᱚ ᱜᱤᱛᱤᱡ ᱠᱟᱫᱮᱭᱟ, ᱚᱠᱟ ᱥᱮᱫ ᱞᱟᱴᱷᱟᱣ ᱠᱟᱱᱟ ᱚᱱᱠᱟ ᱛᱮᱜᱮ, ᱚᱱᱟ ᱡᱚᱡᱚᱢ ᱥᱟᱜ ᱨᱮᱜᱮ᱾ ᱛᱟᱦᱞᱮ ᱚᱠᱚᱭ ᱪᱮᱛᱟᱱ ᱯᱮ ᱥᱚᱱᱫᱮᱦᱚᱭᱮᱫᱟ ᱡᱮ ᱚᱠᱚᱭ ᱜᱚᱡ ᱠᱟᱫᱮᱭᱟ? ᱢᱟᱱᱮ ᱤᱧ ᱫᱚᱧ ᱢᱮᱱᱫᱟ ᱚᱱᱟ ᱤᱭᱟᱹ ᱨᱮᱜᱮ ᱠᱚ ᱜᱚᱡ ᱠᱟᱫᱮᱭᱟ, ᱡᱮᱞ ᱠᱷᱟᱱᱟ ᱨᱮᱜᱮ ᱯᱟᱥᱮᱡ ᱠᱚ ᱜᱚᱡ ᱠᱟᱫᱮᱭᱟ, ᱜᱚᱡ ᱠᱟᱛᱮ ᱠᱚ ᱤᱫᱤ ᱠᱟᱫᱮᱭᱟ᱾ ᱢᱮᱱᱫᱚ ᱯᱩᱞᱤᱥ ᱠᱚ ᱜᱚᱡ ᱠᱟᱫᱮᱭᱟ ᱥᱮ ᱚᱠᱚᱭ? ᱯᱩᱞᱤᱥ ᱮᱛᱮ ᱠᱚ ᱜᱚᱡ ᱠᱟᱫᱮᱭᱟ ᱥᱮ ᱩᱱᱠᱩ ᱟᱠᱚ ᱟᱠᱚ ᱛᱮ ᱥᱮ ᱪᱤᱠᱟᱹ ᱛᱮᱠᱚ ᱤᱫᱤ ᱠᱟᱫᱮᱭᱟ, ᱚᱱᱟ ᱜᱮᱛᱚ ᱫᱚ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱨ ᱩᱱᱤ ᱫᱚᱠᱟᱱ ᱵᱟᱞᱟ ᱡᱮ ᱞᱟᱹᱭᱟᱹᱧ ᱠᱟᱱ ᱠᱤᱱᱩ ᱫᱚ ᱵᱟᱹᱱᱩᱭᱟ, ᱩᱱᱤ ᱦᱚᱸ ᱪᱤᱠᱟᱹ ᱛᱮᱜᱮ ᱵᱟᱲᱟᱭ ᱠᱮᱫᱟ? ᱢᱟᱱᱮ ᱦᱚᱥᱯᱤᱴᱟᱞ ᱛᱤᱱᱟᱹᱜ ᱡᱷᱟᱹᱞ ᱨᱮ ᱟᱨ ᱱᱚᱰᱮ ᱛᱤᱱᱟᱹᱜ ᱡᱷᱟᱹᱞ ᱨᱮ? ᱦᱮᱸ, ᱦᱮᱸ᱾ ᱚᱱᱟ ᱜᱮᱛᱚ ᱤᱧ ᱫᱚᱧ ᱥᱚᱱᱫᱮᱦ ᱫᱟ, ᱡᱚᱠᱷᱚᱱ ᱠᱤᱨᱤᱧᱟᱜ ᱵᱟᱭ ᱦᱟᱛᱟᱣ ᱦᱚᱪᱚ ᱟᱹᱫᱤᱧᱟ, ᱩᱱᱤ ᱛᱚᱭ ᱵᱩᱡᱷᱟᱹᱣ ᱠᱮᱫᱟ ᱡᱮ᱾ ᱦᱮᱸ᱾ ᱟᱨ ᱩᱱᱤ ᱦᱚᱸ ᱪᱤᱠᱟᱹᱛᱮ ᱵᱩᱡᱷᱟᱹᱣ ᱠᱮᱫᱟ ᱛᱟᱦᱞᱮ ᱠᱤᱨᱤᱧ ᱡᱤᱱᱤᱥ ᱦᱚᱥᱯᱤᱴᱟᱞ ᱨᱮ ᱛᱟᱦᱮᱱ ᱠᱷᱟᱱ ᱩᱱᱤ ᱟᱭᱟᱜ ᱯᱚᱭᱥᱟ ᱦᱩᱭᱩᱜᱼᱟ ᱟᱨ ᱵᱟᱭ ᱠᱤᱨᱤᱧ ᱦᱚᱪᱚᱣᱟᱹᱧᱟ? ᱦᱮᱸ᱾ ᱚᱱᱟᱜᱮ ᱤᱧ ᱫᱚ ᱤᱭᱟᱹ ᱥᱚᱱᱫᱮᱦᱚᱭᱮᱫᱟ ᱡᱮ ᱚᱸᱰᱮ ᱜᱮ ᱜᱚᱡ ᱠᱟᱛᱮ ᱫᱚ ᱤᱫᱤ ᱠᱟᱛᱮ ᱚᱸᱰᱮ ᱠᱚ ᱫᱚᱦᱚ ᱠᱟᱫᱮᱭᱟ᱾ ᱦᱮᱸ᱾ ᱡᱮ ᱟᱞᱮ ᱩᱱᱤᱭᱟᱜ ᱧᱩᱛᱩᱢ ᱞᱮ ᱥᱮᱸᱫᱽᱨᱟᱭᱮᱫ ᱠᱟᱱ, ᱧᱩᱛᱩᱢ ᱜᱮᱪᱚ ᱵᱟᱠᱚ ᱧᱟᱢᱮᱫ ᱠᱟᱱ᱾ ᱦᱮᱸ᱾ ᱛᱤᱱ ᱥᱚᱢᱚᱭ ᱠᱚ ᱵᱷᱚᱨᱛᱤ ᱠᱟᱫᱮᱭᱟ, ᱛᱤᱱ ᱥᱚᱢᱚᱭ ᱠᱚ ᱟᱹᱜᱩ ᱠᱟᱫᱮᱭᱟ, ᱚᱱᱟ ᱛᱚ ᱛᱟᱦᱮᱱᱟ᱾ ᱚᱠᱚᱭ ᱵᱷᱚᱨᱛᱤ ᱠᱟᱫᱮᱭᱟ, ᱩᱱᱤ ᱦᱚᱸᱛᱚ ᱵᱟᱹᱱᱩᱭᱟ᱾ ᱦᱮᱸ᱾ ᱟᱫᱚ ᱛᱟᱦᱞᱮ ᱦᱚᱞᱟ ᱚᱲᱟᱜ ᱯᱮ ᱟᱹᱜᱩ ᱠᱟᱫᱮᱭᱟ, ᱦᱚᱞᱟ 25 ᱛᱟᱹᱨᱤᱠᱷ? ᱦᱮᱸ, ᱦᱚᱞᱟ ᱞᱮ ᱟᱹᱜᱩ ᱠᱟᱫᱮᱭᱟ, ᱢᱚᱝᱜᱚᱞᱵᱟᱨ᱾ ᱦᱚᱞᱟ ᱧᱤᱫᱟᱹ ᱜᱮᱞᱮ ᱵᱟᱭ ᱠᱮᱫᱮᱭᱟ᱾ ᱦᱮᱸ, ᱳᱭ ᱛᱤᱱᱟᱹᱜ ᱧᱤᱫᱟᱹ ᱛᱮᱜᱮ ᱯᱮ ᱵᱟᱭ ᱠᱟᱫᱮᱭᱟ? 7ᱴᱟ, 8ᱴᱟ᱾ ᱦᱮᱸ, ᱮᱱᱛᱮ ᱩᱱᱠᱩ ᱠᱚ ᱵᱟᱲᱟᱭᱟ᱾ ᱟᱨ ᱥᱟᱹᱨᱫᱤ ᱫᱟᱫᱟᱜ ᱛᱚᱠᱷᱚᱱ ᱜᱮ ᱞᱟᱜᱟᱣ ᱮᱱᱟ ᱟᱨᱦᱚᱸ᱾ ᱟᱪᱪᱷᱟ᱾